ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ ᱢᱟᱲᱟᱝ ᱥᱮᱱ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ᱾ ᱟᱨ ᱱᱤᱛᱚᱝ ᱫᱚ ᱱᱚᱜᱼᱚᱭ ᱢᱚᱨᱱᱤᱝ ᱣᱟᱠ ᱦᱮᱡ ᱞᱮᱱ ᱛᱟᱦᱮᱱ ᱞᱤᱧ, ᱟᱨ ᱯᱩᱨᱟᱹ ᱫᱟᱜ ᱮ ᱧᱩᱨ ᱠᱮᱜᱼᱟᱭ ᱴᱟᱴᱠᱟ᱾ ᱢᱟᱲᱟᱝ ᱫᱚ ᱵᱟᱭ ᱴᱷᱤᱠᱟᱹᱜ ᱠᱟᱱ ᱛᱟᱦᱮᱱ ᱫᱟᱜ ᱦᱤᱡᱩᱜ ᱞᱮᱠᱟ, ᱛᱚ ᱨᱩᱢ ᱠᱷᱚᱱᱟᱜ ᱚᱰᱚᱠ ᱠᱟᱛᱮᱱ ᱠᱤᱪᱷᱤ ᱜᱷᱟᱹᱲᱤᱡ ᱥᱮᱱ ᱠᱟᱛᱮᱱ, ᱦᱳᱭ, ᱜᱷᱟᱹᱲᱤᱡ ᱧᱚᱜ ᱠᱟᱛᱮᱱ ᱜᱮ, ᱛᱚ ᱴᱟᱴᱠᱟᱭ ᱡᱟᱹᱲᱤ ᱜᱚᱫ ᱠᱟᱫᱟᱭ᱾ ᱟᱫᱚ ᱱᱚᱛᱮ ᱨᱮ ᱩᱢᱩᱞ ᱟᱠᱟᱱᱟᱞᱤᱧ, ᱛᱚ ᱵᱚᱱ ᱧᱮᱞ ᱫᱟᱲᱮᱭᱟᱜ ᱠᱟᱱ ᱜᱮᱭᱟ᱾ ᱟᱹᱰᱤ ᱥᱚᱠᱛᱚ ᱫᱚ ᱵᱟᱭ ᱧᱩᱨᱮᱜᱼᱟ, ᱱᱟᱥᱮ ᱱᱟᱥᱮ ᱫᱷᱟᱨᱟ ᱜᱮ᱾ ᱛᱚ ᱞᱚᱦᱚᱫ ᱠᱟᱱᱟ, ᱞᱚᱦᱚᱫ, ᱦᱚᱲ ᱞᱚᱦᱚᱫ ᱫᱚ ᱯᱩᱨᱟᱹ ᱜᱮᱢ ᱞᱚᱦᱚᱫᱚᱜᱼᱟ᱾ 5-10 ᱢᱤᱱᱤᱴ ᱠᱷᱟᱱ ᱜᱮ ᱥᱚᱠᱛᱚᱢ ᱞᱚᱦᱚᱫ ᱩᱛᱟᱹᱨᱚᱜᱼᱟ᱾ ᱟᱨ ᱱᱚᱝᱠᱟ ᱧᱮᱞ ᱛᱮᱫᱚ ᱩᱱᱟᱹᱜ ᱥᱚᱠᱛᱚ ᱫᱚ ᱵᱟᱭ ᱧᱮᱞᱚᱜ ᱠᱟᱱᱟ, ᱥᱚᱠᱛᱚ ᱧᱩᱨ ᱞᱮᱠᱟ ᱫᱚ᱾ ᱮᱱᱟᱝ ᱫᱚ ᱟᱹᱰᱤ ᱥᱚᱠᱛᱚ ᱜᱮ ᱧᱩᱨ ᱠᱮᱜᱼᱟᱭ, ᱱᱤᱛᱚᱝ ᱫᱚ ᱱᱟᱥᱮ ᱠᱚᱢ ᱧᱚᱜ ᱠᱟᱭ᱾ ᱟᱨ ᱱᱚᱛᱮ ᱨᱮ ᱩᱢᱩᱞ ᱦᱩᱭ ᱟᱠᱟᱱᱟ ᱱᱚᱛᱮ ᱨᱮ᱾ ᱛᱚ ᱯᱷᱟᱫᱟ ᱞᱮᱜᱮ ᱱᱟᱦᱟᱜ ᱟᱨ ᱥᱮᱱᱚᱜ ᱟᱵᱚᱱ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱰᱮ ᱠᱷᱚᱱᱟᱜ ᱜᱮᱞᱤᱧ ᱮᱛᱚᱦᱚᱵᱮᱜᱼᱟ᱾ ᱛᱚ ᱵᱷᱤᱰᱤᱭᱳ ᱨᱮ ᱛᱟᱵᱚᱱ ᱛᱚᱸᱜᱮ ᱠᱟᱛᱮᱱ ᱛᱟᱦᱮᱸ ᱠᱚᱜ ᱯᱮ᱾ ᱟᱨ ᱱᱚᱛᱮ ᱨᱮ ᱥᱟᱨ ᱫᱚ ᱢᱮᱱᱟᱭᱟ᱾ ᱟᱨ ᱛᱤᱱ ᱮᱱᱟᱝ ᱛᱷᱤᱨᱮᱜᱼᱟᱭ ᱱᱟᱦᱟᱜ, ᱟᱨ ᱥᱮᱱᱚᱜ ᱟᱹᱞᱤᱧ ᱚᱲᱟᱜ ᱛᱮ᱾ ᱛᱟᱦᱞᱮ ᱛᱤᱸᱜᱩ ᱥᱟᱱᱟᱢ ᱠᱚᱜᱮ ᱟᱠᱟᱱᱟᱭ᱾ ᱡᱚᱦᱟᱨ, ᱥᱟᱹᱜᱩᱱ ᱥᱮᱛᱟᱜ᱾ ᱛᱮᱦᱮᱧ ᱫᱚ ᱫᱟᱜ ᱡᱟᱹᱲᱤᱭᱮᱫ ᱛᱟᱵᱚᱱᱟᱭ ᱟᱹᱰᱤ ᱥᱚᱠᱛᱚ ᱥᱮᱛᱟᱜ ᱨᱮ᱾ ᱱᱚᱰᱮ ᱠᱷᱚᱱᱟᱜ ᱛᱤᱱ ᱮᱱᱟᱝ ᱞᱤᱧ ᱥᱮᱱᱚᱜ ᱠᱟᱱᱟ ᱱᱟᱦᱟᱜ, ᱟᱨ ᱪᱮᱫ ᱮᱢ ᱞᱟᱹᱭ ᱧᱚᱜᱟ? ᱟᱹᱰᱤ ᱴᱟᱴᱠᱟᱭ ᱧᱩᱨ ᱠᱮᱫ ᱫᱚᱭ ᱫᱟᱜ᱾ ᱟᱨ ᱪᱮᱫ ᱤᱧ ᱞᱟᱹᱭᱟ, ᱛᱮᱦᱮᱧ ᱢᱟ ᱱᱚᱜᱼᱚᱭ ᱫᱟᱜ ᱡᱟᱹᱲᱤ, ᱥᱮᱨᱢᱟ ᱫᱟᱜ ᱡᱟᱹᱲᱤ ᱟᱨ ᱠᱩᱲᱤ ᱵᱟᱸᱫᱮ ᱥᱟᱹᱲᱤ, ᱱᱚᱣᱟ ᱫᱚ ᱵᱤᱱᱟᱹ ᱮᱠᱥᱯᱤᱨᱤᱭᱮᱱᱥ ᱦᱚᱲ ᱫᱚ ᱵᱟᱭ ᱴᱷᱤᱠᱟᱹ ᱫᱟᱲᱮᱭᱟᱜᱼᱟ᱾ ᱦᱮᱸ᱾ ᱡᱟᱦᱟᱸ ᱞᱮᱠᱟ ᱛᱮᱦᱮᱧ ᱟᱹᱞᱤᱧ ᱞᱤᱧ ᱵᱟᱹᱞᱤᱧ ᱴᱷᱤᱠᱟᱹ ᱫᱟᱲᱮᱭᱟᱫᱟ᱾ ᱦᱤᱡᱩᱜᱼᱟ ᱮᱱᱟᱝ ᱫᱚ ᱢᱮᱱᱛᱮ᱾ ᱵᱟᱭ ᱦᱤᱡᱩᱜ ᱞᱮᱠᱟ ᱧᱮᱞᱚᱜ ᱠᱟᱱ ᱛᱟᱦᱮᱸᱫ᱾ ᱴᱟᱴᱠᱟ ᱦᱮᱡ ᱮᱱᱟ ᱥᱚᱠᱛᱚ, ᱢᱟᱱᱮ ᱜᱷᱚᱱᱴᱮ ᱜᱟᱱᱮ ᱧᱩᱨ ᱠᱮᱜᱼᱟ᱾ ᱦᱟᱱᱛᱮ ᱨᱮ ᱞᱤᱧ ᱩᱢᱩᱞ ᱞᱮᱱ ᱛᱟᱦᱮᱸᱫ, ᱟᱨᱦᱚᱸ ᱱᱟᱥᱮᱱᱟᱜ ᱮ ᱛᱷᱤᱨ ᱧᱚᱜ ᱞᱮᱱ, ᱱᱚᱛᱮ ᱨᱮ ᱱᱤᱛᱚᱝ ᱤᱧ ᱩᱢᱩᱞ ᱟᱠᱟᱱᱟ᱾ ᱚᱱᱟ ᱪᱤᱠᱟᱹᱧ ᱢᱮᱱᱟ, ᱥᱮᱨᱢᱟ ᱫᱟᱜ ᱡᱟᱹᱲᱤ, ᱚᱱᱟ ᱡᱟᱦᱟᱸ ᱞᱮᱠᱟ ᱵᱟᱭ ᱴᱷᱤᱠᱟᱹᱜᱼᱟ, ᱦᱮᱸ᱾ ᱠᱩᱲᱤ ᱵᱟᱸᱫᱮ ᱥᱟᱹᱲᱤ ᱦᱚᱸ ᱚᱱᱠᱟ ᱵᱟᱭ ᱴᱷᱤᱠᱟᱹᱜᱼᱟ᱾ ᱪᱮᱫ ᱞᱮᱠᱟ ᱨᱮ ᱵᱟᱭ ᱴᱷᱤᱠᱟᱹᱜᱼᱟ? ᱡᱟᱦᱟᱸ ᱞᱮᱠᱟ ᱥᱮᱨᱢᱟ ᱫᱟᱜ ᱮ ᱡᱟᱹᱲᱤᱭᱟ ᱟᱨ ᱱᱚᱰᱮ ᱛᱤᱸᱜᱩ ᱦᱚᱪᱚ ᱟᱠᱟᱫ ᱞᱟᱝᱟ, ᱦᱮᱸ᱾ ᱟᱢ ᱥᱟᱶ ᱡᱩᱫᱤ ᱥᱟᱹᱲᱤ ᱠᱤᱨᱤᱧ ᱞᱟᱝ ᱪᱟᱞᱟᱜᱼᱟ, ᱟᱢ ᱵᱟᱪᱷᱟᱣᱮᱢ ᱵᱟᱪᱷᱟᱣᱟ, ᱤᱧ ᱚᱱᱠᱟ ᱜᱮᱢ ᱛᱤᱸᱜᱩ ᱦᱚᱪᱚ ᱠᱟᱹᱧᱟ, ᱱᱤᱛᱚᱝ ᱡᱟᱦᱟᱸ ᱞᱮᱠᱟᱧ ᱛᱤᱸᱜᱩ ᱟᱠᱟᱱᱟ᱾ ᱚᱱᱠᱟᱧ ᱛᱤᱸᱜᱩ ᱦᱚᱪᱚ ᱠᱟᱢᱟ᱾ ᱚᱱᱟ ᱪᱤᱠᱟᱹᱧ ᱢᱮᱱᱮᱫᱼᱟ, ᱥᱮᱨᱢᱟ ᱫᱟᱜ ᱡᱟᱹᱲᱤ ᱟᱨ ᱠᱩᱲᱤ ᱵᱟᱸᱫᱮ ᱥᱟᱹᱲᱤ, ᱱᱚᱣᱟ ᱫᱚ ᱵᱟᱢ ᱴᱷᱤᱠᱟᱹ ᱫᱟᱲᱮᱭᱟᱜᱼᱟ᱾ ᱵᱤᱱᱟᱹ ᱮᱠᱥᱯᱤᱨᱤᱭᱮᱱᱥ ᱦᱚᱲ ᱫᱚ ᱵᱟᱭ ᱴᱷᱤᱠᱟᱹ ᱫᱟᱲᱮᱭᱟᱜᱼᱟ᱾ ᱱᱚᱜᱼᱚ ᱱᱚᱝᱠᱟ ᱠᱟᱛᱷᱟ ᱛᱟᱵᱚᱱ᱾ ᱯᱷᱟᱫᱟ ᱤᱫᱤ ᱠᱮᱜᱼᱟ ᱪᱮ? ᱦᱮᱸ, ᱪᱚᱞᱚ, ᱟᱨ ᱱᱚᱣᱟ ᱫᱚ ᱱᱤᱝᱠᱟᱹ ᱫᱷᱟᱨᱟ ᱜᱮ᱾ ᱪᱮᱠᱟ ᱧᱩᱛ ᱟᱠᱟᱫ ᱧᱮᱞ ᱢᱮ᱾ ᱱᱚᱜᱼᱚᱭ᱾ ᱦᱤᱡᱩᱜ ᱢᱮ, ᱦᱤᱡᱩᱜ ᱢᱮ᱾ ᱩᱱᱟᱹᱜ ᱧᱩᱛ ᱟᱠᱟᱫ ᱟᱭ᱾ ᱨᱤᱢᱤᱞ ᱪᱮᱫ ᱞᱮᱠᱟᱭ ᱫᱟᱹᱲ ᱟᱠᱟᱫ ᱟᱭ᱾ ᱱᱚᱣᱟ ᱢᱟ ᱟᱨᱦᱚᱸ᱾ ᱦᱮᱸ, ᱪᱚᱞᱚ, ᱪᱚᱞᱚ ᱛᱚᱵᱮ ᱞᱚᱜᱚᱱ ᱪᱟᱞᱟᱜ ᱠᱟᱱ, ᱵᱟᱠᱷᱟᱱᱮ ᱞᱚᱦᱚᱫ ᱞᱟᱝᱟ ᱱᱟᱦᱟᱜ᱾ ᱛᱚ ᱱᱤᱛᱚᱝ ᱚᱰᱚᱠ ᱮᱱᱟᱞᱤᱧ ᱱᱚᱜᱼᱚᱭ᱾ ᱤᱱᱠᱟᱹ ᱛᱮᱜᱮ ᱵᱟᱭ ᱛᱷᱤᱨᱟ, ᱦᱮᱸ ᱥᱮ? ᱱᱚᱰᱮ ᱯᱷᱮᱡ ᱜᱮ ᱵᱟᱭ ᱯᱷᱮᱡ ᱦᱤᱡᱩᱜ ᱠᱟᱱᱟ ᱱᱚᱣᱟ ᱫᱟᱜ ᱦᱚᱸ᱾ ᱫᱮᱞᱟ, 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 ᱫᱟᱹᱲ ᱢᱮ᱾ ᱞᱚᱜᱚᱱ, ᱞᱚᱜᱚᱱ, ᱠᱮᱢᱨᱟ ᱵᱚᱱᱫ ᱢᱮ᱾ ᱚᱠᱟᱛᱮ ᱜᱟᱹᱰᱤ ᱠᱚᱠᱚ ᱫᱚᱦᱚ ᱯᱮᱨᱮᱡ ᱟᱠᱟᱜᱼᱟ, ᱱᱚᱜᱼᱚᱭ ᱫᱟᱜ ᱨᱮᱜᱮ᱾ ᱛᱤᱱᱟᱹᱜ ᱡᱤᱞᱤᱧ ᱠᱚ ᱨᱮᱞᱟᱣ ᱟᱠᱟᱜᱼᱟ᱾ ᱟᱨ ᱢᱟᱲᱟᱝ ᱥᱮᱫ ᱦᱚᱸ ᱚᱱᱠᱟ ᱜᱮ ᱢᱮᱱᱟᱜᱼᱟ᱾ ᱥᱟᱨ ᱫᱚᱭ ᱢᱟᱲᱟᱝ ᱮᱱᱟᱭ, ᱟᱹᱰᱤ ᱞᱚᱜᱚᱱ ᱞᱚᱜᱚᱱᱮ ᱛᱟᱲᱟᱢ ᱠᱮᱜᱼᱟᱭ᱾ ᱤᱧ ᱫᱚ ᱛᱟᱭᱚᱢ ᱛᱟᱭᱚᱢ ᱛᱮ᱾ ᱤᱧ ᱢᱤᱫ ᱫᱷᱟᱣ ᱢᱤᱫ ᱴᱟᱸᱰᱟ ᱠᱷᱟᱱ ᱟᱡ ᱵᱟᱨ ᱯᱮ ᱫᱷᱟᱣ ᱴᱟᱸᱰᱟᱭᱟᱭ᱾ ᱟᱨᱦᱚᱸ ᱫᱚᱲᱦᱟᱭ ᱧᱟᱢ ᱠᱮᱫ ᱞᱤᱧᱟ᱾ ᱱᱚᱛᱮ ᱨᱮ ᱢᱤᱫ ᱫᱷᱟᱣ ᱞᱤᱧ ᱩᱢᱩᱞ ᱞᱮᱱᱟ ᱦᱩᱰᱤᱧ ᱦᱩᱰᱤᱧ ᱚᱲᱟᱜ ᱨᱮ᱾ ᱚᱲᱟᱜ ᱫᱚ ᱵᱟᱝ, ᱱᱚᱰᱮ ᱫᱩᱲᱩᱵ ᱡᱮᱠᱷᱟ ᱠᱚ ᱵᱮᱱᱟᱣ ᱟᱠᱟᱫᱼᱟ᱾ ᱛᱚ ᱱᱚᱰᱮ ᱯᱮ ᱫᱷᱟᱣ ᱞᱤᱧ ᱩᱢᱩᱞ ᱞᱮᱱᱟ᱾ ᱱᱤᱛᱚᱝ ᱢᱮᱥᱟ ᱛᱤᱱᱟᱹᱜ? ᱯᱮ ᱴᱷᱮᱱ ᱞᱟᱝ ᱩᱢᱩᱞ ᱞᱮᱱᱟ ᱥᱮ? ᱯᱮ ᱴᱷᱮᱱ᱾ ᱱᱤᱛᱚᱝ ᱢᱮᱥᱟ ᱯᱮ ᱴᱷᱮᱱ᱾ ᱟᱨ ᱱᱚᱰᱮ ᱫᱩᱲᱩᱵ ᱩᱢᱩᱞ ᱜᱮ ᱵᱟᱭ ᱜᱟᱱᱚᱜᱼᱟ, ᱯᱩᱨᱟᱹ ᱚᱫᱟ ᱪᱟᱵᱟ ᱟᱠᱟᱱᱟ᱾ ᱱᱤᱭᱟᱹ ᱫᱷᱟᱣ ᱫᱚ᱾ ᱦᱚᱸ᱾ ᱟᱹᱰᱤ ᱡᱳᱨᱮ ᱥᱟᱶᱟᱭ ᱟᱠᱟᱫ ᱱᱤᱭᱟᱹ ᱫᱷᱟᱣ ᱫᱚ᱾ ᱟᱨ ᱡᱟᱦᱟᱸ ᱱᱟᱦᱟᱜ ᱯᱩᱨᱠᱷᱟᱹ ᱠᱚᱠᱚ ᱮᱢ ᱟᱠᱟᱫ ᱡᱟᱦᱟᱸᱭ ᱠᱩᱲᱤ ᱠᱚ, ᱩᱱᱠᱩ ᱦᱚᱸ ᱟᱹᱰᱤ ᱡᱳᱨ ᱱᱟᱦᱟᱜ ᱠᱚ ᱡᱟᱶᱟᱭᱚᱜᱼᱟ᱾ ᱦᱚᱸ᱾ ᱨᱮᱡᱟᱞᱴ ᱚᱰᱚᱠ ᱮᱱ ᱠᱷᱟᱱ ᱵᱟᱝ? ᱥᱟᱶᱟᱭᱮᱫ ᱫᱚ᱾ ᱚᱠᱚᱭ ᱠᱚᱪᱚᱝ ᱱᱟᱦᱟᱜ ᱨᱮᱡᱟᱞᱴ ᱚᱰᱚᱠᱚᱜ ᱢᱟᱲᱟᱝ ᱨᱮᱜᱮ ᱠᱚ ᱡᱟᱶᱟᱭ ᱦᱟᱛᱟᱲ ᱠᱚᱣᱟ᱾ ᱨᱚᱡᱚ ᱵᱟᱥᱠᱮ᱾ ᱚᱱᱮ ᱠᱚ ᱢᱮᱱ ᱞᱮᱠᱟ ᱨᱚᱡᱚ ᱵᱟᱥᱠᱮ ᱨᱮ ᱨᱮᱡᱟᱞᱴ ᱚᱰᱚᱠᱮᱱ᱾ ᱪᱮᱫ ᱞᱮᱠᱟ ᱠᱚ ᱞᱟᱹᱭᱟ ᱚᱱᱟ ᱨᱚᱡᱚ ᱵᱟᱥᱠᱮ ᱨᱮᱡᱟᱞᱴ ᱚᱰᱚᱠᱮᱱ? ᱵᱟᱢ ᱪᱮᱫ ᱜᱚᱫ ᱠᱟᱜᱼᱟ? ᱡᱷᱟᱴᱟᱥ ᱠᱟᱱᱟ ᱱᱚᱰᱮ ᱩᱢᱩᱞ ᱡᱚᱠᱷᱟ ᱩᱱᱟᱹᱜ ᱵᱮᱥ ᱵᱟᱭ ᱵᱩᱡᱷᱟᱹᱜ ᱠᱟᱱᱟ, ᱞᱚᱦᱚᱫ ᱪᱟᱵᱟᱜ ᱜᱮᱭᱟ ᱦᱟᱸᱜ᱾ ᱦᱟᱱᱛᱮ ᱦᱚᱭᱮᱫ ᱫᱚᱭ ᱦᱚᱭᱟᱛᱮ ᱧᱩᱨᱮᱜᱼᱟᱭ ᱦᱚᱨ ᱥᱩᱨ ᱨᱮ᱾ ᱱᱩᱭ ᱫᱚ ᱠᱟᱹᱢᱤ ᱚᱰᱚᱠ ᱟᱠᱟᱱᱟᱭ᱾ ᱪᱮᱫ ᱡᱮᱱᱟᱨᱟᱞ ᱥᱮ? ᱦᱳᱭ᱾ ᱩᱱᱤ ᱫᱚ ᱰᱤᱭᱩᱴᱤ ᱥᱮᱱᱚᱜ ᱞᱟᱹᱜᱤᱫ ᱱᱚᱜᱼᱚᱭ ᱛᱚ ᱱᱚᱰᱮ ᱛᱟᱦᱞᱮ ᱛᱤᱸᱜᱩ ᱞᱮᱱ ᱛᱟᱦᱮᱱᱟ ᱟᱨ ᱚᱱᱮ ᱚᱱᱛᱮ ᱠᱷᱚᱱᱟᱜ ᱱᱤᱛᱚᱝ ᱫᱚ ᱪᱮᱫ ᱥᱮᱫ ᱠᱚ ᱪᱟᱞᱟᱜᱼᱟ, ᱩᱱᱠᱩ ᱪᱟᱛᱚᱢ ᱟᱛᱮᱱ ᱠᱚᱠᱚ ᱦᱤᱡᱩᱜ ᱠᱟᱱᱟ, ᱚᱱᱛᱮ ᱨᱮᱠᱚ ᱩᱢᱩᱞᱚᱜ ᱠᱟᱱᱟ᱾ ᱵᱚᱥ ᱦᱟᱸᱜ ᱦᱤᱡᱩᱜᱼᱟ ᱱᱤᱛᱚᱝ᱾ ᱵᱚᱥ ᱦᱟᱸᱜ ᱦᱤᱡᱩᱜᱼᱟ ᱱᱤᱛᱚᱝ᱾ ᱨᱮᱭᱟᱲ ᱨᱮᱭᱟᱲ ᱜᱮ ᱵᱩᱡᱷᱟᱹᱜ ᱠᱟᱱᱟ᱾ ᱮᱱᱛᱮ ᱱᱚᱰᱮ ᱛᱤᱸᱜᱩ ᱞᱮᱱ ᱜᱮᱵᱚᱱ, ᱛᱤᱱᱟᱹᱜ ᱮᱱᱟᱝ ᱫᱟᱜ ᱮ ᱯᱷᱟᱫᱟᱭᱮᱜᱼᱟᱭ᱾ ᱟᱹᱰᱤ ᱠᱚᱰᱨᱟᱭ ᱡᱟᱢᱠᱟᱣ ᱠᱟᱫᱟᱭ ᱱᱚᱰᱮ ᱜᱮ ᱟᱨ ᱩᱢᱩᱞ ᱟᱠᱟᱱᱟᱞᱮ ᱩᱱᱟᱹᱜ ᱥᱟᱸᱜᱮ᱾ ᱛᱚ ᱥᱟᱦᱚᱵ ᱠᱟᱱ ᱜᱮᱭᱟ, ᱥᱟᱦᱚᱵ ᱫᱚ᱾ ᱵᱟᱭ ᱛᱷᱤᱨᱮᱫ ᱜᱮᱭᱟ, ᱟᱹᱰᱤ ᱜᱷᱟᱹᱲᱤᱡ ᱜᱮ ᱧᱩᱨ ᱠᱮᱜᱼᱟᱭ᱾ ᱵᱚᱥ ᱦᱮᱡ ᱮᱱᱟ ᱱᱤᱛᱚᱜ᱾ ᱥᱮᱱᱚᱜ ᱠᱟᱱᱟ ᱠᱚ, ᱱᱚᱰᱮ ᱜᱮ ᱡᱚᱛᱚ ᱠᱚ ᱩᱢᱩᱞ ᱞᱮᱱᱟ᱾ ᱡᱚᱛᱚ ᱪᱟᱞᱟᱣ ᱪᱟᱵᱟᱭᱮᱱᱟ ᱠᱚ᱾ ᱡᱟᱹᱯᱩᱫ, ᱡᱟᱹᱯᱩᱫ᱾ ᱞᱟᱸᱜᱟᱭᱮᱱᱟᱢ? ᱞᱟᱸᱜᱟᱭᱮᱱ ᱵᱟᱠᱷᱟᱱ ᱫᱚᱧ ᱟᱢ ᱱᱚᱝᱠᱟ ᱡᱟᱹᱯᱩᱫ ᱨᱮᱢ ᱟᱹᱲᱤᱥᱚᱜᱼᱟ ᱥᱮ ᱵᱟᱝ ᱚᱯᱷᱤᱥ ᱪᱟᱞᱟᱜ? ᱟᱹᱰᱤ ᱟᱹᱲᱤᱥ ᱵᱩᱡᱷᱟᱹᱜᱼᱟ, ᱥᱮᱱᱚᱜ ᱡᱚᱦᱚᱜ ᱟᱹᱲᱤᱥ ᱵᱩᱡᱷᱟᱹᱜᱼᱟ᱾ ᱱᱚᱜᱼᱚ ᱱᱚᱝᱠᱟᱢ ᱞᱚᱦᱚᱫ ᱤᱫᱤᱜ ᱫᱚ᱾ ᱦᱳᱭ, ᱱᱩᱠᱩ ᱡᱟᱦᱟᱸ ᱞᱮᱠᱟ ᱠᱚ ᱢᱩᱥᱠᱤᱞ ᱤᱫᱤᱭᱮᱱᱟ, ᱟᱫᱷᱟ ᱟᱫᱷᱟ ᱫᱚᱠᱚ ᱞᱚᱦᱚᱫ ᱟᱠᱟᱱᱟ᱾ ᱞᱚᱦᱚᱫ ᱟᱠᱟᱱ ᱵᱟᱠᱷᱟᱱ ᱠᱚ᱾ ᱚᱱᱠᱟ ᱜᱮᱢ ᱞᱚᱦᱚᱫ ᱤᱫᱤᱜ ᱫᱚ᱾ ᱚᱸᱰᱮ ᱠᱚᱣᱟᱴᱚᱨ ᱠᱷᱚᱱᱮᱢ ᱚᱰᱚᱠᱚᱜᱼᱟ ᱵᱚᱥ ᱦᱟᱹᱨᱤᱡ᱾ ᱤᱱᱟᱹᱜ ᱛᱮᱜᱮ ᱡᱟᱸᱜᱟ ᱞᱟᱛᱟᱨ ᱥᱮᱱ ᱢᱟᱢ ᱞᱚᱦᱚᱫ ᱠᱚᱜᱼᱟ᱾ ᱪᱮᱛᱟᱱ ᱥᱮᱱ ᱟᱨ ᱡᱟᱦᱟᱸ ᱯᱩᱨᱟᱹ ᱵᱚᱥ ᱦᱮᱡ ᱠᱟᱛᱮ ᱮᱢ ᱚᱰᱚᱠᱚᱜᱼᱟ, ᱚᱱᱠᱟ ᱢᱟ ᱵᱟᱝ᱾ ᱢᱟᱲᱟᱝ ᱨᱮ 5 ᱢᱤᱱᱤᱴ ᱢᱟᱲᱟᱝ ᱨᱮᱢ ᱚᱰᱚᱠ ᱠᱚᱜᱼᱟ᱾ ᱮᱱᱠᱷᱟᱱ, ᱢᱟᱱᱮ ᱪᱮᱫ, ᱤᱱᱟᱹ 10 ᱢᱤᱴᱟᱨ ᱥᱟᱺᱜᱤᱧ ᱨᱮᱦᱚᱸ ᱞᱚᱦᱚᱫᱚᱜ ᱜᱮᱭᱟ, ᱥᱚᱠᱛᱚᱭ ᱫᱟᱜ ᱠᱟᱱᱟ᱾ ᱡᱚᱛᱚ ᱱᱤᱛᱚᱝ ᱱᱚᱰᱮ ᱛᱤᱸᱜᱩ ᱛᱮ ᱞᱟᱛᱟᱨ ᱥᱮᱱ ᱫᱚ ᱞᱚᱦᱚᱫ ᱮᱱ ᱜᱮᱭᱟ, ᱱᱚᱣᱟ ᱪᱟᱛᱚᱢ ᱚᱲᱟᱜ ᱩᱢᱩᱞ ᱨᱮ᱾ ᱥᱮᱱ ᱡᱟᱣᱨᱟᱜ ᱟᱞᱟᱝ ᱥᱮ ᱦᱟᱯᱮ᱾ ᱵᱟᱭ ᱛᱷᱤᱨ ᱟᱠᱟᱫ ᱜᱮᱭᱟ᱾ ᱫᱟᱹᱲ ᱢᱮ ᱛᱟᱞᱟᱝ᱾ ᱦᱮᱸ? ᱫᱟᱹᱲ ᱢᱮ, ᱫᱟᱹᱲ ᱢᱮ᱾ ᱟᱨᱦᱚᱸ ᱢᱮᱱᱟᱜ ᱜᱮᱫᱚ, ᱥᱟᱺᱜᱤᱧ ᱧᱚᱜ ᱜᱮᱫᱚ᱾ ᱞᱚᱦᱚᱫᱚᱜ ᱟᱞᱟᱝ᱾ ᱥᱮᱱ ᱠᱟᱛᱮ ᱟᱨ ᱰᱟᱹᱵᱽᱨᱟᱹᱜ ᱟᱞᱟᱝ᱾ ᱦᱮᱸ᱾ ᱞᱚᱦᱚᱫ ᱞᱚᱦᱚᱫ ᱞᱟᱝ ᱥᱮᱱᱚᱜᱼᱟ, ᱟᱫᱷᱟ ᱢᱟᱞᱟᱝ᱾ ᱦᱤᱡᱩᱜ ᱥᱮ ᱵᱟᱠᱷᱟᱱ ᱫᱚ᱾ ᱫᱮᱞᱟ, ᱫᱮᱞᱟ ᱥᱮ ᱤᱫᱤ ᱦᱚᱴᱚ᱾ ᱯᱟᱱᱮᱞ ᱚᱯᱷᱤᱥᱚᱨ ᱠᱟᱱᱟᱭ ᱛᱟᱞᱮ᱾ ᱦᱚᱸ, ᱢᱮᱛᱟᱭ ᱠᱟᱱᱟ, ᱫᱮᱞᱟ ᱥᱮ ᱤᱫᱤ ᱦᱚᱴᱚ ᱜᱚᱫ ᱠᱟᱹᱞᱤᱧ ᱢᱮ ᱚᱸᱰᱮ᱾ ᱱᱤᱝᱠᱟᱹ ᱛᱮᱜᱮ ᱞᱟᱝ ᱥᱮᱱᱚᱜᱼᱟ, ᱵᱟᱭ ᱜᱟᱱᱚᱜᱼᱟ ᱵᱟᱠᱷᱟᱱ᱾ ᱦᱚᱸ, ᱥᱮᱱ ᱞᱮᱱ ᱜᱮᱞᱟᱝ, ᱫᱮᱞᱟ᱾ ᱦᱚᱸ᱾ ᱟᱹᱰᱤ ᱵᱟᱹᱲᱤᱭᱟᱹ ᱨᱮ ᱛᱟᱵᱚ ᱱᱚᱜᱼᱚᱭ ᱚᱲᱟᱜ ᱛᱮᱞᱤᱧ ᱥᱮᱴᱮᱨ ᱮᱱᱟ᱾ ᱟᱨ ᱱᱤᱛᱚᱝ ᱫᱚ ᱱᱚᱜᱼᱚᱭ ᱱᱟᱥᱮ ᱫᱚ ᱛᱷᱤᱨ ᱧᱚᱜ ᱠᱮᱜᱼᱟᱭ, ᱯᱩᱨᱟᱹ ᱫᱚ ᱵᱟᱭ ᱛᱷᱤᱨ ᱟᱠᱟᱜᱼᱟ, ᱱᱟᱥᱮ ᱱᱟᱥᱮ ᱫᱚ ᱧᱩᱨᱮᱫ ᱜᱮ᱾ ᱟᱨᱦᱚᱸ ᱦᱤᱡᱩᱜ ᱞᱟᱹᱜᱤᱫ ᱯᱟᱞᱮᱱ ᱱᱟᱦᱟᱜ ᱚᱱᱛᱮ ᱠᱷᱚᱱᱟᱜ ᱦᱮᱸᱫᱮᱭᱮᱜᱼᱟᱭ᱾ ᱛᱚ ᱱᱚᱣᱟ ᱢᱟ ᱴᱟᱴᱠᱟ ᱦᱮᱡ ᱜᱚᱫᱚᱜ ᱠᱟᱱᱟ ᱥᱮ, ᱵᱟᱢ ᱴᱷᱤᱠᱟᱹ ᱫᱟᱲᱮᱭᱟᱜᱼᱟ, ᱯᱩᱨᱟᱹ ᱛᱷᱚᱠ ᱠᱮ ᱛᱷᱚᱠ ᱦᱤᱡᱩᱜ ᱠᱟᱱᱟ᱾ ᱚᱱᱟ ᱦᱩᱲᱩ ᱠᱚ ᱪᱮᱫ ᱞᱮᱠᱟ ᱵᱤᱞᱤᱜᱼᱟ, ᱦᱟᱢᱟᱞᱟᱜ ᱢᱟᱲᱟᱝ, ᱛᱟᱨᱯᱚᱨᱮ ᱨᱟᱣᱟᱞᱟᱜ ᱫᱟᱜ ᱦᱚᱸ ᱚᱱᱠᱟ ᱜᱮ ᱦᱤᱡᱩᱜ ᱠᱟᱱᱟ, ᱵᱟᱢ ᱴᱷᱤᱠᱟᱹ ᱫᱟᱲᱮᱭᱟᱜᱼᱟ᱾ ᱟᱨ ᱟᱹᱰᱤ ᱡᱳᱨᱮ ᱡᱷᱚᱲᱮᱭᱟ ᱯᱟᱜᱚ ᱜᱚᱫ ᱠᱟᱫᱟ ᱛᱟᱵᱚ᱾ ᱛᱚ ᱱᱤᱛᱚᱝ ᱟᱨᱦᱚᱸ ᱫᱚᱦᱲᱟᱧ ᱥᱮᱱᱚᱜ ᱞᱟᱹᱜᱤᱫ ᱱᱚᱜ᱾ ᱟᱨ ᱛᱮᱦᱮᱧ ᱫᱚ ᱱᱚᱣᱟ ᱡᱷᱚᱲᱮᱭᱟ ᱯᱟᱜᱚ ᱨᱮ ᱠᱟᱹᱴᱤᱡ ᱵᱚᱱ ᱢᱟᱹᱪᱷᱤᱨ ᱡᱷᱚᱨ ᱧᱚᱜ ᱠᱚᱣᱟ᱾ ᱛᱚ ᱚᱱᱟ ᱦᱟᱹᱠᱩ ᱟᱹᱜᱩ ᱜᱤᱧ ᱥᱮᱱᱚᱜ ᱞᱟᱹᱜᱤᱫ ᱦᱟᱸᱜ᱾ ᱟᱨ ᱱᱤᱛᱚᱜ ᱫᱚ ᱪᱟᱛᱚᱢ ᱠᱚᱧ ᱥᱟᱵ ᱛᱟᱨᱟ ᱠᱟᱜ ᱟᱹᱧ, ᱵᱟᱠᱷᱟᱱ ᱮᱱᱟᱝ ᱞᱮᱠᱟ ᱨᱮᱦᱚᱸ ᱧᱩᱨ ᱟᱠᱟᱫ ᱠᱷᱟᱱ ᱦᱟᱹᱠᱩ ᱦᱚᱸ ᱦᱟᱹᱠᱩ ᱚᱲᱟᱜ ᱛᱮ ᱵᱟᱹᱧ ᱥᱮᱴᱮᱨ ᱫᱟᱲᱮᱭᱟᱠᱚᱣᱟ᱾ ᱚᱱᱛᱮ ᱨᱮᱜᱤᱧ ᱛᱟᱦᱮᱸ ᱠᱚᱜᱼᱟ, ᱫᱟᱜ ᱮᱥᱮᱫ ᱠᱟᱹᱧ ᱠᱷᱟᱱ ᱟᱨ ᱚᱠᱟ ᱨᱮᱧ ᱦᱮᱡ ᱫᱟᱲᱮᱭᱟᱜᱼᱟ, ᱵᱟᱹᱧ ᱦᱮᱡ ᱫᱟᱲᱮᱭᱟᱜᱼᱟᱹᱧ᱾ ᱟᱨ ᱛᱤᱱᱨᱤᱧ ᱟᱹᱜᱩ ᱠᱚᱛᱮ ᱛᱤᱱᱨᱤᱧ ᱩᱛᱩ ᱠᱚᱣᱟ᱾ ᱛᱚ ᱴᱷᱤᱠ ᱜᱮᱭᱟ ᱛᱟᱵᱚ, ᱟᱨ ᱱᱤᱛᱚᱝ ᱥᱮᱱᱚᱜ ᱞᱟᱹᱜᱤᱫ ᱦᱟᱸᱜ ᱤᱧ ᱦᱟᱹᱠᱩ ᱟᱹᱜᱩ᱾ ᱫᱟᱜ ᱱᱟᱥᱮ ᱱᱟᱥᱮ ᱟᱨᱦᱚᱸ ᱦᱤᱡᱩᱜ ᱞᱟᱹᱜᱤᱫ, ᱥᱮᱱ ᱦᱚᱪᱚᱣᱟᱹᱧ ᱠᱟᱱᱟᱭ ᱪᱮ ᱵᱟᱝ ᱱᱟᱦᱟᱜ᱾ ᱛᱚ ᱪᱟᱛᱚᱢ ᱪᱟᱛᱚᱢ ᱛᱮᱫᱚ ᱥᱮᱱ ᱦᱚᱪᱚᱣᱟᱜ ᱜᱮᱭᱟᱭ᱾ ᱛᱚ ᱫᱮᱞᱟ ᱥᱮᱱ ᱞᱮᱱ ᱜᱮᱵᱚ᱾ ᱦᱟᱹᱠᱩ ᱢᱟᱨᱠᱮᱴ ᱥᱮᱴᱮᱨ ᱮᱱᱟᱹᱧ ᱱᱤᱛᱚᱝ ᱫᱚ ᱛᱟᱵᱚ᱾ ᱟᱨ ᱵᱟᱨᱦᱮ ᱫᱚ ᱵᱟᱹᱧ ᱥᱮᱱ ᱞᱮᱱᱟ, ᱟᱵᱚ ᱱᱚᱰᱮ ᱴᱟᱣᱩᱱᱥᱤᱯ ᱨᱮᱱᱟᱜ ᱢᱟᱨᱠᱮᱴ ᱨᱮᱜᱮ, ᱚᱸᱰᱮ ᱜᱤᱧ ᱦᱮᱡ ᱟᱠᱟᱱᱟᱹᱧ᱾ ᱱᱚᱛᱮ ᱨᱮ ᱫᱚᱠᱟᱱ, ᱢᱤᱫ ᱦᱚᱲ ᱜᱮ ᱚᱰᱚᱠ ᱠᱟᱠᱚᱣᱟᱭ ᱱᱚᱰᱮ ᱫᱚ᱾ ᱚᱸᱰᱮ ᱠᱷᱚᱱᱟᱜ ᱜᱮ ᱡᱚᱛᱚ ᱦᱚᱲ ᱠᱚ ᱤᱫᱤ ᱠᱚᱣᱟ᱾ ᱟᱨ ᱥᱤᱯ ᱫᱚ, ᱪᱤᱠᱮᱱ ᱫᱚ ᱚᱱᱛᱮ ᱨᱮ, ᱚᱱᱟ ᱯᱟᱹᱪᱷᱞᱟᱹ ᱥᱮᱱ ᱨᱮ, ᱱᱚᱛᱮ ᱫᱷᱟᱨᱮ ᱨᱮ, ᱱᱚᱛᱮ ᱨᱮ ᱦᱟᱹᱠᱩ ᱫᱚ ᱵᱟᱨᱦᱮ ᱨᱮ ᱞᱮᱠᱟ ᱚᱱᱠᱟ ᱜᱮ᱾ ᱢᱤᱫ ᱴᱷᱮᱱ ᱠᱷᱚᱱᱟᱜ ᱵᱟᱭ ᱤᱫᱤ ᱥᱟᱱᱟᱢ ᱠᱷᱟᱱ ᱵᱟᱪᱷᱟᱣ ᱵᱟᱪᱷᱟᱣ ᱤᱫᱤ ᱠᱚᱣᱟᱢ᱾ ᱛᱚ ᱱᱚᱰᱮ ᱫᱚ ᱚᱱᱠᱟ ᱫᱚ ᱵᱟᱝ ᱜᱮ, ᱢᱤᱫ ᱴᱷᱮᱱ ᱜᱮ, ᱱᱚᱰᱮ ᱠᱷᱚᱱᱟᱜ ᱜᱮ ᱡᱚᱛᱚ ᱦᱚᱲ ᱤᱫᱤ ᱠᱚᱣᱟ ᱞᱮ, ᱤᱫᱤ ᱠᱚᱣᱟ ᱵᱚᱱ᱾ ᱟᱹᱰᱤ ᱯᱩᱥᱤ ᱦᱚᱸ ᱱᱚᱜᱼᱚᱭ ᱡᱚᱢ ᱡᱮᱠᱷᱟ ᱪᱮ ᱱᱩᱭ ᱦᱚᱸ ᱠᱤᱨᱤᱧᱮ ᱦᱮᱡ ᱟᱠᱟᱱᱟᱭ᱾ ᱱᱩᱭ ᱛᱟᱨᱟ ᱫᱟᱹᱲ ᱠᱮᱜᱼᱟᱭ᱾ ᱛᱮᱦᱮᱧ ᱫᱚ ᱛᱟᱵᱚᱱ ᱯᱩᱨᱟᱹ ᱡᱟᱹᱯᱩᱫᱮᱜᱼᱟᱭ᱾ ᱟᱨ ᱢᱟᱲᱟᱝ ᱫᱚ ᱥᱮᱛᱟᱜ ᱠᱷᱚᱱ ᱡᱟᱹᱯᱩᱫ ᱮᱫᱟ᱾ ᱡᱟᱹᱯᱩᱫ ᱠᱚᱱᱴᱤᱱᱤᱭᱩ ᱪᱟᱹᱞᱩ ᱟᱠᱟᱱ ᱜᱮᱭᱟ᱾ ᱛᱚ ᱵᱟᱡᱽᱛᱟ ᱯᱟᱪᱮ ᱱᱟᱦᱟᱜ ᱪᱮᱫ ᱠᱚ ᱦᱤᱡᱩᱜ ᱠᱟᱱᱟ᱾ ᱟᱨ ᱢᱟᱲᱟᱝ ᱫᱚ ᱫᱟᱠᱟ ᱤᱥᱤᱱ ᱠᱮᱜᱼᱟ᱾ ᱰᱮᱠᱪᱤ ᱨᱮ᱾ ᱯᱟᱛᱲᱟ ᱫᱟᱠᱟ ᱪᱮ? ᱯᱟᱛᱲᱟ ᱨᱮᱫᱚ ᱵᱟᱹᱧ ᱫᱟᱠᱟ ᱟᱠᱟᱫᱼᱟ, ᱰᱮᱠᱪᱤ ᱨᱤᱧ ᱪᱷᱟᱹᱱᱤ ᱠᱮᱜᱼᱟ ᱟᱹᱬᱤᱡ ᱫᱟᱠᱟ᱾ ᱟᱹᱬᱤᱡ ᱫᱟᱠᱟ᱾ ᱟᱨ ᱦᱟᱹᱠᱩ ᱟᱹᱜᱩ ᱟᱠᱟᱫ ᱠᱚᱣᱟ᱾ ᱦᱟᱹᱠᱩ ᱟᱹᱜᱩ ᱥᱮᱱ ᱞᱮᱱᱟ᱾ ᱦᱟᱹᱠᱩ ᱟᱹᱜᱩ ᱥᱮᱱ ᱞᱮᱱᱟ, ᱩᱱᱠᱩ ᱱᱟᱦᱟᱜ ᱩᱛᱩ ᱠᱚᱣᱟ᱾ ᱩᱛᱩ ᱫᱚ ᱟᱢ ᱩᱛᱩ ᱠᱚᱢ ᱛᱟᱵᱚᱱ᱾ ᱤᱧᱤᱧ ᱟᱹᱜᱩ ᱠᱮᱫ ᱠᱚ ᱫᱚ, ᱟᱢᱟᱜ ᱠᱟᱹᱢᱤ ᱤᱧᱤᱧ ᱠᱟᱹᱢᱤ ᱠᱮᱜᱼᱟ, ᱤᱧᱤᱧ ᱟᱹᱜᱩ ᱠᱮᱫ ᱠᱚᱣᱟ᱾ ᱦᱟᱹᱠᱩ ᱟᱹᱜᱩ ᱠᱟᱹᱢᱤ ᱢᱟ ᱦᱤᱱᱟᱹᱝ ᱟᱢᱟᱜ ᱠᱟᱱᱟ᱾ ᱵᱟᱝ, ᱩᱛᱩ ᱫᱟᱠᱟ ᱠᱟᱹᱢᱤ ᱢᱟ ᱟᱢᱟᱜ ᱠᱟᱱᱟ᱾ ᱚ, ᱦᱟᱹᱠᱩ ᱛᱚᱵᱮ ᱪᱮᱫᱟᱜ ᱟᱢ ᱵᱟᱢ ᱟᱹᱜᱩ ᱞᱮᱫ ᱠᱚᱣᱟ? ᱦᱟᱹᱠᱩ ᱫᱚ ᱟᱫᱚ ᱠᱩᱲᱤ ᱦᱚᱸᱠᱚ ᱟᱹᱜᱩ ᱫᱟᱲᱮᱭᱟᱠᱚ ᱠᱟᱱᱟ᱾ ᱟᱹᱜᱩ ᱫᱟᱲᱮᱭᱟᱠᱚ ᱜᱮᱭᱟ ᱠᱚ ᱟᱹᱜᱩ ᱫᱚ, ᱛᱚ ᱠᱚᱲᱟ ᱦᱚᱲ ᱦᱚᱸᱠᱚ ᱩᱛᱩ ᱫᱟᱲᱮᱭᱟᱠᱚ ᱜᱮᱭᱟ᱾ ᱠᱚᱲᱟ ᱦᱚᱲ ᱦᱚᱸᱠᱚ ᱩᱛᱩ ᱫᱟᱲᱮᱭᱟᱠᱚ ᱜᱮᱭᱟ᱾ ᱛᱮᱦᱮᱧ ᱫᱚ ᱡᱟᱹᱯᱩᱫ ᱨᱮᱫᱚ ᱛᱮᱦᱮᱧ ᱫᱚ ᱟᱢ ᱜᱮ ᱩᱛᱩ ᱠᱚᱢ᱾ ᱤᱧ ᱜᱤᱧ ᱩᱛᱩ ᱠᱚᱣᱟ᱾ ᱡᱟᱹᱯᱤᱫ ᱧᱚᱜᱟ ᱛᱮᱦᱮᱧ ᱫᱚ᱾ ᱡᱟᱹᱯᱤᱫ ᱡᱤᱨᱟᱹᱣ ᱧᱚᱜ ᱦᱩᱭᱩᱜᱼᱟ᱾ ᱤᱧ ᱤᱥᱤᱱ ᱦᱟᱛᱟᱲ ᱠᱚᱣᱟᱹᱧ ᱦᱟᱸᱜ ᱟᱨ ᱦᱚᱦᱚᱣᱟᱢᱟᱹᱧ᱾ ᱞᱚᱞᱚ ᱞᱚᱞᱚᱧ ᱥᱩᱨ ᱜᱚᱫ ᱟᱢᱟ ᱛᱟᱦᱞᱮ᱾ ᱦᱮᱸ᱾ ᱡᱚᱢ ᱫᱚ᱾ ᱛᱚ ᱱᱚᱰᱮ ᱜᱮ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱮ ᱢᱩᱪᱟᱹᱫ ᱦᱩᱭᱩᱜ ᱠᱟᱱᱟ᱾ ᱛᱚ ᱱᱤᱛᱚᱝ ᱤᱥᱤᱱ ᱵᱟᱲᱟ ᱠᱚ ᱦᱩᱭᱩᱜᱼᱟ ᱟᱨ ᱱᱚᱰᱮ ᱜᱮ ᱢᱩᱪᱟᱹᱫ ᱠᱟᱜ ᱠᱟᱱᱟ ᱵᱚᱱ᱾ ᱢᱩᱪᱟᱹᱫ ᱨᱮ ᱟᱹᱞᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾ ᱡᱚᱦᱟᱨ ᱜᱮ᱾